ᱫᱤᱥᱚᱢ ᱦᱚᱸ ᱤᱱᱟᱹᱜᱮ, ᱪᱟᱸᱫᱚ ᱦᱚᱸ ᱤᱱᱟᱹᱜᱮ, ᱵᱚᱸᱜᱟ ᱦᱚᱸ ᱤᱱᱠᱩ ᱜᱮ, ᱵᱟᱠᱚ ᱟᱹᱨᱩ ᱟᱠᱟᱱᱟ᱾ ᱡᱩᱜᱽ ᱫᱚ ᱢᱮᱱᱫᱚ ᱟᱹᱨᱩᱛᱮ ᱪᱟᱞᱟᱜ ᱠᱟᱱ, ᱚᱱᱟ ᱥᱟᱶᱛᱮ ᱟᱵᱚ ᱦᱚᱸᱵᱚᱱ ᱜᱩᱨᱞᱟᱹᱣ ᱪᱟᱞᱟᱜ ᱠᱟᱱ᱾ ᱧᱮᱞ ᱧᱟᱢᱮᱱᱟ ᱵᱮᱝᱜᱚᱞ ᱯᱚᱱᱚᱛ ᱯᱩᱨᱵᱚ ᱵᱚᱨᱫᱷᱚᱢᱟᱱ ᱡᱮᱞᱟ ᱨᱮᱱᱟᱜ ᱡᱟᱢᱟᱞᱯᱩᱨ ᱵᱞᱚᱠ ᱡᱳᱫᱢᱚᱨᱟᱞᱤ ᱟᱛᱳ ᱨᱮ ᱢᱤᱫ ᱛᱤᱨᱞᱟᱹᱣᱟᱜ ᱵᱷᱟᱸᱰᱟᱱ ᱠᱟᱹᱢᱤ ᱦᱚᱨᱟ᱾ ᱱᱚᱣᱟ ᱵᱷᱟᱸᱰᱟᱱ ᱠᱟᱹᱢᱤ ᱦᱚᱨᱟ ᱨᱮ ᱦᱟᱺᱰᱤ ᱠᱚ ᱥᱟᱦᱟ ᱠᱮᱜᱼᱟ, ᱵᱮᱨᱮᱞ ᱫᱟᱜ ᱠᱚ ᱞᱟᱦᱟ ᱠᱮᱜᱼᱟ᱾ ᱩᱠᱩᱨ, ᱵᱚᱸᱜᱟ ᱵᱩᱨᱩ ᱛᱚ ᱵᱟᱠᱚ ᱟᱹᱲᱤ ᱞᱮᱜᱼᱟ᱾ ᱵᱟᱲᱟᱭ ᱦᱚᱪᱚ ᱟᱠᱟᱫᱼᱟ ᱠᱚ, ᱱᱚᱣᱟ ᱵᱷᱟᱸᱰᱟᱱ ᱠᱟᱹᱢᱤ ᱦᱚᱨᱟ ᱦᱟᱺᱰᱤ ᱵᱚᱫᱚᱞ ᱛᱮ ᱵᱮᱨᱮᱞ ᱫᱟᱜ ᱛᱮ ᱟᱹᱰᱤ ᱱᱟᱭᱛᱮ ᱱᱟᱯᱟᱭ ᱛᱮ ᱱᱚᱣᱟ ᱠᱟᱹᱢᱤ ᱦᱚᱨᱟ ᱠᱚ ᱦᱩᱭ ᱚᱪᱚ ᱠᱮᱜᱼᱟ᱾ ᱡᱚᱦᱟᱨ ᱜᱚᱸᱥᱟᱭ᱾ ᱡᱚᱦᱟᱨ ᱜᱚᱸᱥᱟᱭ᱾ ᱢᱟᱨᱟᱝ ᱵᱩᱨᱩ᱾ ᱢᱟᱨᱟᱝ ᱵᱩᱨᱩ᱾ ᱢᱟ ᱜᱚᱸᱥᱟᱭ᱾ ᱢᱟ ᱜᱚᱸᱥᱟᱭ᱾ ᱡᱚᱥᱚ ᱦᱮᱢᱵᱨᱚᱢᱟᱜ᱾ ᱡᱚᱥᱚ ᱦᱮᱢᱵᱨᱚᱢᱟᱜ᱾ ᱵᱷᱟᱸᱰᱟᱱ ᱧᱩᱛᱩᱢ ᱛᱮ᱾ ᱵᱷᱟᱸᱰᱟᱱ ᱧᱩᱛᱩᱢ ᱛᱮ᱾ ᱯᱩᱠᱷᱨᱤ ᱜᱷᱟᱴ ᱞᱮ᱾ ᱯᱩᱠᱷᱨᱤ ᱜᱷᱟᱴ ᱞᱮ᱾ ᱵᱮᱨᱮᱞ ᱫᱟᱜ ᱞᱮ᱾ ᱵᱮᱨᱮᱞ ᱫᱟᱜ ᱞᱮ᱾ ᱮᱢᱟᱢ ᱠᱟᱱ᱾ ᱮᱢᱟᱢ ᱠᱟᱱ᱾ ᱪᱟᱞᱟᱢ ᱠᱟᱱ᱾ ᱪᱟᱞᱟᱢ ᱠᱟᱱ᱾ ᱥᱩᱠ ᱛᱮ᱾ ᱥᱩᱠ ᱛᱮ᱾ ᱥᱟᱶᱟᱨ ᱛᱮ᱾ ᱥᱟᱶᱟᱨ ᱛᱮ᱾ ᱪᱮᱯᱮᱡ ᱴᱮᱝ ᱠᱟᱜ ᱢᱮ ᱜᱚᱸᱥᱟᱭ᱾ ᱪᱮᱯᱮᱡ ᱴᱮᱝ ᱠᱟᱜ ᱢᱮ ᱜᱚᱸᱥᱟᱭ᱾ ᱢᱟ ᱜᱚᱸᱥᱟᱭ᱾ ᱢᱟ ᱜᱚᱸᱥᱟᱭ᱾ ᱱᱚᱣᱟ ᱵᱮᱨᱮᱞ ᱫᱟᱜ ᱨᱮ᱾ ᱱᱚᱣᱟ ᱵᱮᱨᱮᱞ ᱫᱟᱜ ᱨᱮ᱾ ᱡᱟᱦᱟᱱᱟᱜ᱾ ᱡᱟᱦᱟᱱᱟᱜ᱾ ᱦᱚᱭ ᱦᱤᱸᱥᱤᱫ ᱠᱚ᱾ ᱦᱚᱭ ᱦᱤᱸᱥᱤᱫ ᱠᱚ᱾ ᱢᱮᱱᱟᱜ ᱠᱷᱟᱱ ᱫᱚ᱾ ᱢᱮᱱᱟᱜ ᱠᱷᱟᱱ ᱫᱚ᱾ ᱠᱩᱞᱥᱟ ᱜᱤᱰᱤ᱾ ᱠᱩᱞᱥᱟ ᱜᱤᱰᱤ᱾ ᱞᱮᱵᱫᱟ ᱜᱤᱰᱤ᱾ ᱞᱮᱵᱫᱟ ᱜᱤᱰᱤ᱾ ᱡᱚᱜ ᱜᱤᱰᱤ᱾ ᱡᱚᱜ ᱜᱤᱰᱤ᱾ ᱡᱷᱟᱲ ᱜᱤᱰᱤ ᱠᱟᱛᱮᱫ᱾ ᱡᱷᱟᱲ ᱜᱤᱰᱤ ᱠᱟᱛᱮᱫ᱾ ᱛᱮᱦᱮᱧᱟᱜ ᱯᱩᱠᱷᱨᱤ ᱜᱷᱟᱴ ᱨᱮᱭᱟᱜ᱾ ᱛᱮᱦᱮᱧᱟᱜ ᱯᱩᱠᱷᱨᱤ ᱜᱷᱟᱴ ᱨᱮᱭᱟᱜ᱾ ᱩᱢ ᱱᱟᱲᱠᱟ ᱠᱟᱹᱢᱤ ᱦᱚᱨᱟ᱾ ᱩᱢ ᱱᱟᱲᱠᱟ ᱠᱟᱹᱢᱤ ᱦᱚᱨᱟ᱾ ᱱᱟᱭᱛᱮ ᱱᱟᱯᱟᱭ ᱛᱮ᱾ ᱱᱟᱭᱛᱮ ᱱᱟᱯᱟᱭ ᱛᱮ᱾ ᱥᱟᱨ ᱠᱟᱜ ᱥᱟᱹᱜᱩᱱ ᱠᱟᱜ ᱢᱮ ᱜᱚᱸᱥᱟᱭ᱾ ᱥᱟᱨ ᱠᱟᱜ ᱥᱟᱹᱜᱩᱱ ᱠᱟᱜ ᱢᱮ ᱜᱚᱸᱥᱟᱭ᱾ ᱡᱚᱦᱟᱨ ᱜᱚᱸᱥᱟᱭ᱾ ᱡᱚᱦᱟᱨ ᱜᱚᱸᱥᱟᱭ᱾ ᱢᱟᱨᱟᱝ ᱵᱩᱨᱩ᱾ ᱢᱟᱨᱟᱝ ᱵᱩᱨᱩ᱾ ᱡᱚᱦᱟᱨ ᱜᱚᱸᱥᱟᱭ᱾ ᱡᱚᱥᱚ ᱦᱮᱢᱵᱨᱚᱢ᱾ ᱡᱚᱥᱚ ᱦᱮᱢᱵᱨᱚᱢ᱾ ᱢᱟ ᱜᱚᱸᱥᱟᱭ᱾ ᱢᱟ ᱜᱚᱸᱥᱟᱭ᱾ ᱛᱮᱦᱮᱧ ᱫᱚ᱾ ᱛᱮᱦᱮᱧ ᱫᱚ᱾ ᱟᱹᱵᱤᱱᱟᱜ ᱵᱷᱟᱸᱰᱟᱱ ᱧᱩᱛᱩᱢ ᱛᱮ᱾ ᱟᱹᱵᱤᱱᱟᱜ ᱵᱷᱟᱸᱰᱟᱱ ᱧᱩᱛᱩᱢ ᱛᱮ᱾ ᱱᱚᱜᱼᱚᱭ ᱵᱮᱨᱮᱞ ᱫᱟᱜ ᱞᱮ᱾ ᱵᱮᱨᱮᱞ ᱫᱟᱜ ᱞᱮ᱾ ᱮᱢᱟᱵᱤᱱ ᱠᱟᱱ᱾ ᱮᱢᱟᱵᱤᱱ ᱠᱟᱱ᱾ ᱪᱟᱞᱟᱵᱤᱱ ᱠᱟᱱ᱾ ᱪᱟᱞᱟᱵᱤᱱ ᱠᱟᱱ᱾ ᱥᱩᱠ ᱛᱮ᱾ ᱥᱩᱠ ᱛᱮ᱾ ᱥᱟᱶᱟᱨ ᱛᱮ᱾ ᱥᱟᱶᱟᱨ ᱛᱮ᱾ ᱪᱮᱯᱮᱡ ᱴᱮᱝ ᱠᱟᱜ ᱵᱤᱱ ᱜᱚᱸᱥᱟᱭ᱾ ᱪᱮᱯᱮᱡ ᱴᱮᱝ ᱠᱟᱜ ᱵᱤᱱ ᱜᱚᱸᱥᱟᱭ᱾ ᱢᱟ ᱜᱚᱸᱥᱟᱭ᱾ ᱢᱟ ᱜᱚᱸᱥᱟᱭ᱾ ᱱᱚᱣᱟ ᱵᱮᱨᱮᱞ ᱫᱟᱜ ᱨᱮ᱾ ᱱᱚᱣᱟ ᱵᱮᱨᱮᱞ ᱫᱟᱜ ᱨᱮ᱾ ᱦᱚᱭ ᱦᱤᱸᱥᱤᱫ ᱠᱚ᱾ ᱦᱚᱭ ᱦᱤᱸᱥᱤᱫ ᱠᱚ᱾ ᱢᱮᱱᱟᱜ ᱠᱷᱟᱱ ᱫᱚ᱾ ᱢᱮᱱᱟᱜ ᱠᱷᱟᱱ ᱫᱚ᱾ ᱡᱚᱜ ᱜᱤᱰᱤ ᱡᱷᱟᱲ ᱜᱤᱰᱤ ᱠᱟᱛᱮᱫ᱾ ᱡᱚᱜ ᱜᱤᱰᱤ ᱡᱷᱟᱲ ᱜᱤᱰᱤ ᱠᱟᱛᱮᱫ᱾ ᱛᱮᱦᱮᱧᱟᱜ᱾ ᱛᱮᱦᱮᱧᱟᱜ᱾ ᱵᱷᱟᱸᱰᱟᱱ ᱠᱟᱹᱢᱤ ᱦᱚᱨᱟ᱾ ᱵᱷᱟᱸᱰᱟᱱ ᱠᱟᱹᱢᱤ ᱦᱚᱨᱟ᱾ ᱱᱟᱭᱛᱮ ᱱᱟᱯᱟᱭ ᱛᱮ᱾ ᱱᱟᱭᱛᱮ ᱱᱟᱯᱟᱭ ᱛᱮ᱾ ᱥᱟᱨ ᱠᱚ᱾ ᱥᱟᱨ ᱠᱚ᱾ ᱥᱟᱹᱜᱩᱱ ᱠᱚᱜ ᱢᱟ ᱜᱚᱸᱥᱟᱭ᱾ ᱥᱟᱹᱜᱩᱱ ᱠᱚᱜ ᱢᱟ ᱜᱚᱸᱥᱟᱭ᱾ ᱡᱚᱦᱟᱨ ᱜᱚᱸᱥᱟᱭ᱾ ᱡᱚᱦᱟᱨ ᱜᱚᱸᱥᱟᱭ᱾ ᱡᱚᱥᱚ ᱦᱮᱢᱵᱨᱚᱢ᱾ ᱡᱚᱥᱚ ᱦᱮᱢᱵᱨᱚᱢ᱾ ᱫᱩᱞ ᱪᱟᱵᱟᱭ ᱵᱤᱱ᱾ ᱛᱮᱦᱮᱧ ᱱᱚᱰᱮ ᱚᱠᱚᱭ ᱧᱩᱛᱩᱢ ᱛᱮ ᱵᱷᱟᱸᱰᱟᱱ ᱠᱟᱹᱢᱤ ᱦᱚᱨᱟ ᱦᱩᱭᱱᱟ? ᱛᱮᱦᱮᱧ ᱫᱚ ᱤᱧ ᱟᱭᱳ ᱧᱩᱛᱩᱢ ᱛᱮ ᱵᱷᱟᱸᱰᱟᱱ ᱠᱟᱹᱢᱤ ᱠᱮᱫᱟᱞᱮ, ᱡᱚᱥᱚ ᱦᱮᱢᱵᱨᱚᱢ ᱧᱩᱛᱩᱢ ᱛᱮ᱾ ᱛᱮᱦᱮᱧ ᱱᱚᱣᱟ ᱵᱷᱟᱸᱰᱟᱱ ᱠᱟᱹᱢᱤ ᱦᱚᱨᱟ ᱫᱚ ᱪᱮᱫ ᱛᱮᱯᱮ ᱯᱟᱨᱚᱢ ᱠᱮᱫᱟ? ᱫᱟᱜ ᱛᱮ, ᱵᱮᱨᱮᱞ ᱫᱟᱜ ᱛᱮᱜᱮ ᱯᱟᱨᱚᱢ ᱠᱮᱫᱟᱞᱮ᱾ ᱵᱮᱥ ᱱᱟᱭ ᱜᱮ ᱱᱟᱯᱟᱭ ᱛᱮᱜᱮ ᱦᱩᱭᱱᱟ ᱠᱟᱹᱢᱤ, ᱠᱳᱱᱳ ᱨᱚᱠᱚᱢ ᱮᱴᱠᱮᱴᱚᱬᱮ ᱫᱚ ᱵᱟᱝ ᱦᱩᱭ ᱠᱟᱱ ᱛᱟᱞᱮᱭᱟ᱾ ᱟᱢᱟᱜ ᱫᱚ ᱪᱮᱫ ᱧᱩᱛᱩᱢ? ᱚᱱᱟ ᱫᱚ ᱵᱩᱫᱤ ᱦᱮᱢᱵᱨᱚᱢ, ᱟᱛᱳ ᱛᱟᱞᱮ ᱡᱳᱫᱢᱩᱨᱟᱞᱤ᱾ ᱚᱠᱟ ᱵᱞᱚᱠ? ᱡᱟᱢᱟᱞᱯᱩᱨ ᱵᱞᱚᱠ᱾ ᱚᱠᱟ ᱡᱮᱞᱟ? ᱵᱚᱨᱫᱷᱚᱢᱟᱱ, ᱯᱩᱨᱵᱚ ᱵᱚᱨᱫᱷᱚᱢᱟᱱ᱾ ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱫᱚ ᱱᱤᱛ ᱜᱷᱟᱹᱲᱤᱡ ᱛᱮ ᱯᱩᱨᱵᱚ ᱵᱚᱨᱫᱷᱚᱢᱟᱱ ᱡᱮᱞᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱥᱚᱵᱷᱟᱯᱚᱛᱤ ᱞᱮᱠᱟᱛᱮ ᱢᱮᱱᱟᱜ ᱞᱤᱧᱟ᱾ ᱟᱨ ᱧᱩᱛᱩᱢ ᱫᱚ ᱞᱚᱠᱠᱷᱤ ᱱᱟᱨᱟᱭᱚᱱ ᱢᱩᱨᱢᱩ᱾ ᱛᱮᱦᱮᱧ ᱱᱚᱰᱮ ᱡᱟᱦᱟᱸ ᱵᱷᱟᱸᱰᱟᱱ ᱠᱟᱹᱢᱤ ᱦᱚᱨᱟ ᱦᱩᱭᱱᱟ, ᱱᱚᱣᱟ ᱠᱟᱹᱢᱤ ᱢᱚᱡᱽ ᱛᱮ ᱦᱩᱭ ᱦᱚᱪᱚ ᱞᱟᱹᱜᱤᱫ ᱟᱹᱵᱤᱱ ᱜᱚᱲᱚ ᱞᱮᱠᱟᱛᱮ ᱵᱤᱱ ᱦᱮᱡ ᱞᱮᱱᱟ, ᱛᱚ ᱱᱚᱣᱟ ᱠᱟᱹᱢᱤ ᱦᱚᱨᱟ ᱪᱮᱫ ᱞᱮᱠᱟᱛᱮ ᱯᱮ ᱛᱚᱨᱟᱣ ᱠᱮᱫᱟ? ᱱᱚᱣᱟ ᱛᱮᱦᱮᱧ ᱡᱟᱦᱟᱸ ᱱᱚᱰᱮᱱᱟᱜ ᱵᱷᱟᱸᱰᱟᱱ ᱠᱟᱹᱢᱤ ᱦᱚᱨᱟ ᱦᱩᱭᱱᱟ, ᱱᱚᱣᱟ ᱫᱚ ᱡᱳᱛᱢᱩᱨᱟᱞᱤ ᱟᱛᱳ ᱟᱨ ᱡᱟᱢᱟᱞᱯᱩᱨ ᱵᱞᱚᱠ ᱠᱟᱱᱟ ᱟᱨ ᱡᱮᱞᱟ ᱫᱚ ᱯᱩᱨᱵᱚ ᱵᱚᱨᱫᱷᱚᱢᱟᱱ᱾ ᱟᱨ ᱱᱚᱰᱮ ᱡᱚᱥᱚ ᱦᱮᱢᱵᱨᱚᱢ ᱧᱩᱛᱩᱢᱟᱱ ᱢᱤᱫᱴᱮᱱ ᱛᱤᱨᱞᱟᱹ ᱟᱭᱳᱣᱟᱜ ᱱᱚᱰᱮ ᱢᱤᱫᱴᱮᱱ ᱵᱷᱟᱸᱰᱟᱱ ᱠᱟᱹᱢᱤ ᱦᱚᱨᱟ ᱞᱮ ᱥᱟᱯᱲᱟᱣ ᱞᱮᱫᱟ᱾ ᱟᱨ ᱱᱚᱰᱮᱱᱟᱜ ᱵᱷᱟᱸᱰᱟᱱ ᱠᱟᱹᱢᱤ ᱦᱚᱨᱟ ᱫᱚ ᱚᱱᱟ ᱵᱮᱨᱮᱞ ᱫᱟᱜ ᱛᱮᱜᱮ ᱴᱳᱴᱟᱞ ᱵᱚᱸᱜᱟ ᱵᱩᱨᱩ ᱠᱟᱹᱢᱤ ᱦᱚᱨᱟ ᱫᱚ ᱥᱟᱹᱛ ᱮᱱᱟ᱾ ᱟᱨ ᱱᱚᱣᱟ ᱵᱚᱸᱜᱟ ᱵᱩᱨᱩ ᱟᱹᱰᱤ ᱱᱟᱭ ᱱᱟᱯᱟᱭ ᱛᱮ ᱥᱟᱹᱛ ᱯᱩᱨᱟᱹᱣ ᱮᱱᱟ᱾ ᱱᱚᱰᱮ ᱠᱳᱱᱳ ᱮᱴᱠᱮᱴᱚᱬᱮ ᱵᱟᱝ ᱥᱤᱨᱡᱟᱹᱣ ᱠᱟᱱᱟ᱾ ᱟᱨ ᱱᱚᱰᱮᱱ ᱡᱟᱦᱟᱸᱭ ᱜᱟᱨᱡᱮᱱ ᱥᱮ ᱡᱟᱦᱟᱸᱭ ᱨᱮᱱ ᱟᱡ ᱭᱳ, ᱩᱱᱤᱭᱟᱜ ᱧᱩᱛᱩᱢ ᱫᱚ ᱡᱚᱥᱳᱫᱟ ᱦᱮᱢᱵᱨᱚᱢ ᱟᱨ ᱩᱱᱤ ᱨᱮᱱ ᱜᱤᱫᱽᱨᱟᱹ ᱠᱤᱱ ᱵᱩᱫᱷᱤ ᱦᱮᱢᱵᱨᱚᱢ, ᱱᱩᱠᱤᱱ ᱜᱤᱫᱽᱨᱟᱹ ᱟᱨ ᱥᱚᱱᱟᱛᱚᱱ ᱦᱮᱢᱵᱨᱚᱢ, ᱱᱩᱠᱤᱱ ᱵᱟᱨᱭᱟ ᱜᱤᱫᱽᱨᱟᱹ ᱛᱟᱭ᱾ ᱟᱨ ᱱᱩᱠᱤᱱ ᱱᱚᱰᱮ ᱯᱩᱨᱟᱹ ᱵᱮᱨᱮᱞ ᱫᱟᱜ ᱛᱮ ᱠᱤᱱ ᱵᱚᱸᱜᱟ ᱵᱩᱨᱩ ᱠᱤᱱ ᱯᱟᱨᱚᱢ ᱠᱮᱫᱟ᱾ ᱟᱹᱵᱤᱱᱟᱜ ᱪᱮᱫ ᱛᱟᱹᱵᱤᱱ ᱧᱩᱛᱩᱢ? ᱵᱮᱞᱢᱩᱱᱤ ᱢᱟᱱᱰᱤ᱾ ᱚᱠᱟ ᱠᱷᱚᱱ ᱵᱤᱱ ᱦᱮᱡ ᱠᱟᱱᱟ? ᱥᱳᱱᱟᱰᱟᱸᱜᱟ ᱠᱷᱚᱱ, ᱯᱚᱞᱟᱥᱤ᱾ ᱥᱳᱱᱟᱰᱟᱸᱜᱟ, ᱦᱮᱸ᱾ ᱯᱚᱞᱟᱥᱤ, ᱚᱱᱟ ᱫᱚ ᱦᱩᱜᱽᱞᱤ ᱡᱮᱞᱟ? ᱦᱮᱸ, ᱦᱩᱜᱽᱞᱤ ᱡᱮᱞᱟ᱾ ᱟᱪᱪᱷᱟ, ᱛᱮᱦᱮᱧ ᱱᱚᱜᱼᱚᱭ ᱡᱮ ᱱᱚᱣᱟ ᱡᱳᱛᱢᱩᱨᱟᱞᱤ ᱟᱛᱳ ᱨᱮ ᱵᱤᱱ ᱧᱮᱞ ᱠᱮᱜᱼᱟ, ᱵᱮᱨᱮᱞ ᱫᱟᱜ ᱛᱮ ᱱᱚᱣᱟ ᱵᱷᱟᱸᱰᱟᱱ ᱠᱟᱹᱢᱤ ᱦᱚᱨᱟ ᱠᱚ ᱯᱟᱨᱚᱢ ᱠᱮᱜᱼᱟ᱾ ᱦᱮᱸ᱾ ᱟᱫᱚ ᱪᱮᱫ ᱞᱮᱠᱟ ᱵᱤᱱ ᱵᱩᱡᱷᱟᱹᱣ ᱠᱮᱜᱼᱟ? ᱟᱫᱚ ᱵᱷᱟᱜᱮ ᱜᱮ, ᱟᱫᱚ ᱵᱷᱟᱜᱮ ᱜᱮᱞᱤᱧ ᱵᱩᱡᱷᱟᱹᱣ ᱠᱮᱫᱟ᱾ ᱦᱮᱸ, ᱫᱮᱥ ᱜᱩᱱ ᱫᱮᱥ ᱛᱚ᱾ ᱟᱫᱚ ᱱᱚᱣᱟ ᱢᱟᱲᱟᱝ ᱨᱮ ᱟᱹᱵᱤᱱ ᱚᱱᱟ ᱵᱮᱨᱮᱞ ᱫᱟᱜ ᱛᱮ ᱵᱷᱟᱸᱰᱟᱱ ᱠᱟᱹᱢᱤ ᱦᱚᱨᱟ ᱯᱟᱨᱚᱢ ᱵᱤᱱ ᱧᱮᱞ ᱞᱮᱫᱟ? ᱵᱟᱝ᱾ ᱱᱚᱣᱟ ᱜᱮ ᱯᱳᱭᱞᱳ ᱵᱤᱱ ᱧᱮᱞ ᱠᱮᱫᱟ? ᱦᱮᱸ᱾ ᱛᱮᱦᱮᱧᱟᱜ ᱱᱚᱣᱟ ᱡᱟᱦᱟᱸ ᱠᱟᱹᱢᱤ ᱦᱚᱨᱟ, ᱱᱚᱣᱟ ᱪᱮᱫ ᱞᱮᱠᱟ ᱛᱮᱯᱮ ᱯᱟᱨᱚᱢ ᱠᱮᱫᱟ? ᱱᱚᱣᱟ ᱠᱟᱹᱢᱤ ᱦᱚᱨᱟ ᱫᱚ ᱟᱞᱮ ᱫᱚ ᱱᱟᱣᱟ ᱜᱮᱞᱮ ᱧᱮᱞ ᱠᱮᱫᱟ ᱱᱤᱛᱚᱜ᱾ ᱱᱟᱭ ᱜᱮ ᱱᱟᱯᱟᱭ ᱜᱮᱞᱮ ᱵᱩᱡᱽ ᱠᱮᱫᱟ ᱞᱮ᱾ ᱠᱤᱱᱛᱩ ᱵᱮᱨᱮᱞ ᱫᱟᱜ ᱛᱮ ᱠᱟᱹᱢᱤ ᱦᱩᱭᱱᱟ, ᱠᱤᱱᱛᱩ ᱱᱟᱭᱜᱮ ᱱᱟᱯᱟᱭ ᱛᱮᱜᱮᱞᱮ ᱩᱫᱽᱫᱷᱟᱹᱨ ᱮᱱᱟᱞᱮ᱾ ᱟᱹᱵᱤᱱᱟᱜ ᱧᱩᱛᱩᱢ? ᱠᱚᱨᱱᱚ ᱦᱮᱢᱵᱨᱚᱢ᱾ ᱟᱹᱵᱤᱱᱟᱜ ᱟᱹᱛᱩ ᱧᱩᱛᱩᱢ? ᱟᱹᱞᱤᱧᱟᱜ ᱟᱹᱛᱩ ᱧᱩᱛᱩᱢ ᱪᱟᱧᱪᱤᱨ ᱜᱷᱩᱴᱩ᱾ ᱚᱠᱟ ᱵᱞᱚᱠ? ᱵᱞᱚᱠ ᱛᱟᱨᱠᱮᱥᱥᱚᱨ᱾ ᱦᱩᱜᱽᱞᱤ ᱡᱮᱞᱟ᱾ ᱦᱩᱜᱽᱞᱤ ᱡᱮᱞᱟ᱾